ᱥᱟᱹᱜᱩᱱ ᱛᱟᱨᱟᱥᱤᱧ ᱥᱟᱱᱟᱢ ᱠᱚᱜᱮ᱾ ᱟᱨ ᱛᱮᱦᱮᱧ ᱠᱟᱱᱟ 4 ᱛᱟᱹᱨᱤᱠᱷ, ᱛᱮᱦᱮᱧ ᱠᱟᱱᱟ ᱥᱩᱠᱩᱞᱵᱟᱨ, ᱟᱨ ᱥᱚᱨᱤ, ᱛᱮᱦᱮᱧ ᱠᱟᱱᱟ ᱜᱩᱨᱩᱵᱟᱨ᱾ ᱟᱨ ᱜᱩᱨᱩᱵᱟᱨ ᱪᱤᱝᱲᱟ ᱨᱮ ᱦᱩᱭᱩᱜᱼᱟ ᱦᱟᱴ, ᱟᱨ ᱛᱮᱦᱮᱧ ᱥᱚᱨᱦᱟᱭ ᱦᱚᱸ ᱠᱟᱱᱟ᱾ ᱛᱚ ᱠᱤᱪᱷᱩ ᱜᱟᱱ ᱥᱟᱢᱟᱱ ᱠᱚ ᱦᱟᱛᱟᱣ ᱟᱹᱜᱩᱭᱟ, ᱢᱮᱵᱤ ᱯᱷᱚᱴᱠᱟ ᱠᱚᱦᱚᱸᱧ ᱢᱚᱱᱮ ᱵᱟᱲᱟᱭᱮᱫᱟ᱾ ᱪᱤᱠᱟᱹᱛᱮ ᱢᱳᱢᱵᱟᱛᱤ ᱠᱚᱦᱚᱸ ᱵᱟᱹᱧ ᱦᱟᱛᱟᱣ ᱟᱹᱜᱩ ᱟᱠᱟᱫᱼᱟ ᱥᱮ᱾ ᱛᱚ ᱪᱮᱫ ᱩᱰᱩᱠ ᱦᱩᱭᱩᱜ ᱠᱟᱱᱟ, ᱟᱨ ᱤᱧ ᱥᱟᱶᱛᱮ ᱠᱟᱠᱟ ᱦᱚᱲ ᱢᱮᱱᱟᱭᱟ, ᱛᱚ ᱩᱱᱤ ᱵᱟᱱᱟ ᱦᱚᱲ ᱞᱟᱹᱜᱤᱫ ᱞᱤᱧ ᱪᱟᱞᱟᱜ ᱠᱟᱱᱟ᱾ ᱜᱟᱹᱰᱤ ᱪᱟᱹᱵᱤ ᱫᱚᱧ ᱦᱤᱲᱤᱧ ᱠᱮᱜᱼᱟ᱾ ᱞᱚᱜᱚᱱ ᱞᱚᱜᱚᱱ ᱥᱮ ᱪᱮᱫ ᱦᱚᱸ ᱵᱟᱢ ᱩᱭᱦᱟᱹᱨ ᱫᱟᱲᱮᱭᱟᱜᱼᱟ᱾ ᱟᱨ ᱢᱮᱵᱤ ᱪᱮᱫ ᱠᱚᱧ ᱦᱤᱲᱤᱧᱟ ᱤᱧ ᱦᱚᱸ ᱵᱟᱹᱧ ᱴᱷᱤᱠᱟᱹᱭᱟ᱾ ᱟᱞᱩ ᱵᱟᱝ, ᱡᱚᱛᱚ ᱞᱤᱥᱴ ᱠᱟᱜ ᱫᱩᱧ, ᱢᱚᱛᱞᱚᱵ ᱡᱟᱦᱟᱸ ᱛᱤᱱᱟᱹᱜ ᱥᱟᱢᱟᱱᱤᱧ ᱟᱹᱜᱩᱭᱟ ᱡᱚᱛᱚ ᱚᱞ ᱠᱟᱛᱮᱧ ᱫᱚᱦᱚ ᱠᱟᱜᱼᱟ, ᱛᱟᱠᱤ ᱵᱟᱹᱧ ᱦᱤᱲᱤᱧ ᱢᱟ ᱢᱤᱫᱴᱟᱝ ᱦᱚᱸ᱾ ᱯᱩᱨᱟᱹ ᱥᱟᱦᱟᱱ ᱠᱚ ᱵᱮᱥ ᱴᱷᱤᱠ ᱤᱫᱤ ᱦᱟᱛᱟᱲ ᱢᱮ, ᱦᱮᱸ, ᱫᱷᱤᱱᱟᱹᱝ ᱯᱤᱴᱷᱟᱹᱭᱟᱵᱚᱱ ᱦᱟᱸᱜ᱾ ᱪᱷᱚᱨ ᱯᱤᱴᱷᱟᱹ ᱵᱟᱝ ᱭᱟ, ᱥᱟᱠᱟᱢ ᱯᱤᱴᱷᱟᱹ᱾ ᱢᱤᱫᱴᱟᱝ ᱥᱟᱢᱟᱱ ᱦᱟᱛᱟᱣ ᱦᱩᱭᱱᱟ, ᱵᱩᱡᱷᱟᱹᱣ ᱠᱮᱫᱟᱢ? ᱵᱷᱤᱢ ᱱᱚᱛᱮ ᱨᱮᱧ ᱧᱟᱢ ᱟᱠᱟᱫᱮᱭᱟ᱾ ᱦᱟᱭ, ᱦᱮᱞᱳ, ᱡᱟᱦᱟᱱᱟᱜ ᱜᱮ ᱠᱟᱹᱡ ᱢᱮᱛᱟ ᱠᱚ ᱢᱮ᱾ ᱞᱟᱹᱭ, ᱞᱟᱹᱭ᱾ ᱦᱳᱭ, ᱦᱳᱭ, ᱪᱮᱫ ᱡᱚᱢ ᱠᱮᱜᱼᱟᱢ? ᱞᱮᱸᱰᱮᱫ ᱡᱚᱢ ᱠᱮᱫ ᱠᱚᱣᱟᱢ? ᱦᱮᱸ, ᱦᱮᱸ, ᱛᱟᱹᱞᱤᱧ ᱧᱮᱞ ᱢᱮ ᱟᱹᱞᱤᱧᱟᱜ᱾ ᱟᱹᱞᱤᱧᱟᱜ ᱯᱷᱚᱴᱠᱟ ᱱᱟᱛ ᱨᱮᱱ᱾ ᱟᱢᱟᱜ ᱩᱠᱩᱨᱤᱡ? ᱦᱳᱭ? ᱩᱠᱩᱨᱤᱡ ᱟᱢ? ᱪᱮᱫ? ᱪᱮᱫ ᱮᱢ ᱪᱤᱠᱟᱹᱭᱮᱫᱟ? ᱞᱚᱜᱚᱱ ᱜᱮ ᱵᱟᱢ ᱦᱤᱡᱩᱜ ᱠᱟᱱᱟ? ᱱᱚᱜᱼᱚᱭ ᱛᱚᱨᱟᱝ ᱥᱟᱹᱲᱤ ᱢᱤᱫᱴᱮᱱ ᱦᱟᱛᱟᱣ ᱠᱟᱜ ᱢᱮ᱾ ᱥᱟᱹᱲᱤ ᱱᱚᱜᱼᱚᱭ ᱛᱚᱨᱟᱝ᱾ ᱠᱩᱥᱤᱭᱟᱜ ᱠᱟᱱᱟᱢ ᱥᱮ ᱵᱟᱝᱜᱮ? ᱦᱮᱸ, ᱱᱚᱜᱼᱚᱭ ᱛᱚᱨᱟᱝ ᱵᱞᱟᱩᱡᱽ᱾ ᱵᱞᱟᱩᱡᱽ ᱠᱟᱱᱟ ᱚᱱᱟ ᱫᱚ᱾ ᱥᱟᱹᱨᱤ ᱥᱟᱹᱨᱤ ᱵᱞᱟᱩᱡᱽ ᱠᱟᱱᱟ᱾ ᱢᱟ ᱤᱭᱟᱹ ᱢᱮ, ᱚᱪᱚᱜ ᱢᱮ ᱦᱟᱸᱜ᱾ ᱵᱟᱨᱭᱟ ᱢᱮᱱᱟᱜᱼᱟ᱾ ᱵᱟᱨᱭᱟᱧ ᱦᱟᱛᱟᱣ ᱠᱟᱜ ᱢᱮᱭᱟ᱾ ᱫᱟᱢᱤ ᱦᱚᱲ ᱥᱮ᱾ ᱠᱟᱛᱷᱟ᱾ ᱱᱚᱣᱟ ᱫᱟᱢ ᱞᱟᱹᱜᱤᱫ᱾ ᱵᱟᱭ ᱡᱷᱟᱞᱟ, ᱦᱮᱲᱮᱢ ᱜᱮᱭᱟ᱾ ᱭᱟ, ᱯᱷᱚᱴᱠᱟ ᱜᱮ ᱵᱟᱭ ᱧᱟᱢ ᱞᱮᱱᱟ, ᱵᱩᱡᱷᱟᱹᱣ ᱠᱮᱭᱟᱢ᱾ ᱢᱳᱢᱵᱟᱛᱤ ᱫᱚᱧ ᱦᱟᱛᱟᱣ ᱟᱹᱜᱩ ᱠᱟᱜ᱾ ᱮ, ᱨᱟᱹᱥᱠᱟᱹᱭᱮᱱᱟ ᱪᱮᱫ ᱞᱮᱠᱟ᱾ ᱢᱚᱥᱛ ᱜᱮ ᱧᱮᱞᱚᱜ ᱠᱟᱱᱟ ᱥᱮ ᱵᱟᱭ ᱧᱮᱞᱚᱜ ᱠᱟᱱᱟ? ᱦᱳᱭ᱾ ᱟᱨᱮ ᱭᱟᱨ, ᱢᱚᱥᱛ ᱜᱮᱭᱟ᱾ ᱪᱮᱫᱟᱜ ᱵᱟᱨᱭᱟ ᱫᱚ? ᱦᱮᱸ? ᱨᱟᱹᱥᱠᱟᱹ ᱛᱮᱧ ᱦᱟᱛᱟᱣ ᱢᱮ᱾ ᱞᱟᱹᱭ ᱢᱮᱥᱮ᱾ ᱭᱟ, ᱦᱟᱛᱟᱣ ᱢᱮ, ᱨᱟᱹᱥᱠᱟᱹ ᱫᱚ ᱪᱮᱫ ᱟᱫᱚ ᱚᱱᱟ ᱫᱚ ᱛᱤᱱᱟᱹᱜ ᱵᱟᱨᱭᱟ ᱥᱮ ᱯᱮᱭᱟᱧ ᱦᱟᱛᱟᱣ ᱢᱮᱭᱟ᱾ ᱟᱢ ᱛᱷᱚᱲᱮᱢ ᱦᱟᱛᱟᱣ᱾ ᱦᱚᱭᱛᱚ ᱢᱟᱢᱟᱭ ᱟᱹᱜᱩ ᱠᱮᱫᱟ, ᱟᱫᱚ ᱯᱩᱭᱥᱟᱹ ᱢᱟ ᱤᱧ ᱜᱮ ᱮᱢ ᱦᱩᱭᱩᱜ ᱠᱟᱱ ᱛᱤᱧᱟᱹ ᱥᱮ᱾ ᱠᱳᱱᱳ ᱯᱷᱚᱠᱚᱴᱤᱭᱟᱹ ᱛᱮ ᱮᱢ ᱟᱠᱟᱫ? ᱞᱟᱹᱭ ᱢᱮ ᱟᱢᱜᱮ᱾ ᱪᱮᱫ ᱞᱮᱠᱟ ᱯᱷᱤᱴᱤᱝ ᱞᱮᱱᱟ? ᱢᱟᱥᱮ, ᱢᱟᱥᱮ, ᱦᱚᱨᱚᱜ ᱢᱮᱥᱮ, ᱦᱚᱨᱚᱜ ᱢᱮᱥᱮ᱾ ᱯᱷᱤᱴᱤᱝ ᱠᱟᱱ ᱜᱮᱭᱟ᱾ ᱚᱠᱟᱴᱟᱜ ᱯᱮ ᱠᱩᱥᱤᱭᱟᱜ ᱠᱟᱱᱟ ᱟᱯᱮ, ᱠᱚᱢᱮᱱᱴ ᱠᱟᱛᱮ ᱞᱟᱹᱭ ᱯᱮ᱾ ᱱᱚᱣᱟᱴᱟᱜ ᱢᱤᱫ ᱥᱟᱭᱤᱰ᱾ ᱛᱚᱵᱮ ᱛᱚᱠᱚ ᱠᱚᱢᱯᱮᱭᱟᱨ ᱫᱟᱲᱮᱭᱟᱜᱼᱟ ᱥᱮ, which one is best? ᱨᱮᱰ ᱭᱟ ᱯᱷᱤᱨ ᱜᱨᱤᱱ? ᱟᱢ ᱫᱚ ᱚᱠᱟᱴᱟᱜ? ᱤᱧ ᱫᱚ ᱜᱨᱤᱱ ᱠᱟᱹᱡ ᱵᱷᱟᱹᱜᱤ ᱪᱮᱦᱨᱟᱧ ᱧᱮᱞ ᱮᱫᱟ᱾ ᱜᱨᱤᱱ ᱫᱚ ᱠᱮᱢᱮᱨᱟ ᱨᱮᱦᱚᱸ ᱵᱷᱟᱹᱜᱤ ᱪᱮᱦᱨᱟ ᱧᱮᱞᱚᱜ ᱠᱟᱱᱟ᱾ ᱱᱤᱛᱚᱜ ᱜᱮ ᱦᱟᱴ ᱠᱷᱚᱱ ᱢᱤᱫ ᱵᱟᱨ ᱯᱷᱚᱴᱠᱟ ᱦᱟᱛᱟᱣ ᱟᱹᱜᱩ ᱦᱩᱭ ᱞᱮᱱ ᱛᱟᱦᱮᱱᱟ, ᱢᱳᱢᱵᱟᱛᱤ ᱠᱚ, ᱞᱮᱠᱤᱱ ᱡᱚᱛᱚ ᱥᱮ ᱠᱟᱠᱟ ᱛᱟᱠᱚ ᱚᱲᱟᱜ ᱨᱮᱧ ᱦᱤᱲᱤᱧ ᱦᱚᱴᱚ ᱟᱠᱟᱫᱼᱟ᱾ ᱪᱤᱠᱟᱹᱛᱮ ᱤᱧᱟᱹᱜ ᱵᱮᱜᱽ ᱡᱟᱦᱟᱸ ᱛᱟᱦᱮᱸ ᱠᱟᱱᱟ ᱥᱮ, ᱯᱩᱨᱟᱹᱯᱩᱨᱤ ᱯᱷᱩᱞ ᱞᱮᱱ ᱛᱟᱦᱮᱱᱟ ᱥᱚᱵᱽᱡᱤ ᱦᱟᱛᱟᱣ ᱛᱮᱜᱮ, ᱟᱹᱞᱩ ᱜᱮ 3 ᱠᱮᱡᱤ ᱜᱟᱱ ᱦᱟᱛᱟᱣ ᱦᱩᱭ ᱠᱟᱱ ᱛᱟᱦᱮᱱᱟ᱾ ᱛᱚ ᱱᱤᱛᱚᱜ ᱪᱟᱞᱟᱣ ᱠᱟᱛᱮ ᱟᱹᱜᱩ ᱦᱩᱭᱩᱜᱼᱟ, ᱤᱧ ᱦᱤᱲᱤᱧ ᱞᱮᱫ ᱛᱟᱦᱮᱱᱟ, ᱱᱤᱛᱚᱜ ᱤᱧ ᱯᱟᱸᱡᱟ ᱵᱟᱲᱟᱭᱮᱫ ᱛᱟᱦᱮᱱᱟ ᱠᱤ ᱚᱠᱟᱭᱮᱱᱟ ᱢᱮᱱᱛᱮ᱾ ᱯᱷᱚᱴᱠᱟ ᱟᱹᱰᱤ ᱪᱟᱵᱟᱭᱮᱱᱟ᱾ ᱱᱚᱣᱟ ᱛᱟᱣ ᱯᱷᱚᱴᱠᱟ ᱫᱚ᱾ ᱱᱚᱣᱟ ᱯᱷᱚᱴᱠᱟ ᱟᱹᱰᱤ ᱜᱮ ᱤᱱᱴᱟᱨᱮᱥᱴᱤᱝ, ᱤᱧ ᱰᱷᱟᱭ ᱠᱟᱛᱮᱧ ᱫᱮᱠᱷᱟᱣ ᱟᱯᱮ ᱠᱟᱱᱟ᱾ ᱯᱚᱯ, ᱯᱚᱯ᱾ ᱦᱚᱯᱚᱱ ᱢᱤᱫᱴᱟᱝ ᱰᱷᱟᱭ ᱢᱮᱥᱮ ᱛᱟᱦᱞᱮ᱾ ᱧᱮᱞ ᱫᱚ ᱮᱠᱫᱚᱢ ᱵᱚᱢ ᱞᱮᱠᱟ ᱧᱮᱞᱚᱜ ᱠᱟᱱᱟ᱾ ᱚᱠᱟᱭᱮᱱᱟ? ᱧᱮᱞ ᱜᱮ ᱵᱟᱭ ᱧᱮᱞ ᱞᱮᱱᱟ᱾ ᱚᱱᱟ ᱫᱚ ᱯᱷᱚᱴᱠᱟ ᱱᱚᱣᱟ ᱧᱩᱨ ᱞᱮᱠᱷᱟᱱ ᱜᱮ ᱰᱷᱟᱭᱚᱜᱼᱟ᱾ ᱦᱟᱸᱰᱮ ᱠᱟᱠᱟ ᱛᱟᱠᱚ ᱚᱲᱟᱜ ᱨᱮ ᱢᱤᱫᱴᱟᱝ ᱵᱟᱨᱭᱟ ᱯᱷᱚᱴᱠᱟ ᱰᱷᱟᱭ ᱦᱩᱭᱱᱟ, ᱞᱮᱠᱤᱱ ᱢᱤᱫ ᱵᱟᱨ ᱫᱚ ᱰᱷᱟᱭᱮᱱ ᱜᱮᱭᱟ ᱟᱨ ᱢᱤᱫᱴᱟᱝ ᱵᱮᱞᱟ ᱫᱚ ᱟᱹᱰᱤ ᱡᱟᱹᱥᱛᱤ ᱜᱮ ᱯᱷᱞᱚᱯ ᱮᱱᱟ᱾ ᱛᱚ ᱱᱤᱛᱚᱜ ᱠᱟᱹᱡ ᱢᱳᱢᱵᱟᱛᱤ ᱫᱷᱚᱨᱟᱣ ᱦᱩᱭᱩᱜᱼᱟ ᱧᱩᱛᱩᱢ ᱞᱮᱠᱟᱜᱮ᱾ ᱟᱨ ᱟᱹᱰᱤ ᱦᱚᱲᱤᱧ ᱧᱮᱞᱮᱫ ᱯᱮ ᱜᱮ ᱣᱤᱥ ᱮᱫᱼᱟ ᱯᱮ ᱦᱮᱯᱤ ᱫᱤᱣᱟᱞᱤ᱾ ᱫᱤᱣᱟᱞᱤ ᱫᱚ ᱵᱟᱝ, ᱥᱚᱨᱦᱟᱭ ᱣᱤᱥ ᱯᱮ, ᱪᱤᱠᱟᱹᱛᱮ ᱟᱵᱚ ᱫᱚ ᱦᱤᱱᱫᱩ ᱵᱟᱝ ᱠᱟᱱᱟ ᱵᱚᱱ, ᱥᱟᱱᱛᱟᱲ ᱠᱟᱱᱟ ᱵᱚᱱ᱾ ᱟᱵᱚᱣᱟᱜ ᱯᱚᱨᱚᱵᱽ ᱫᱚ ᱥᱚᱨᱦᱟᱭ ᱠᱟᱱᱟ, ᱛᱚ ᱥᱚᱨᱦᱟᱭ ᱞᱟᱹᱭ ᱛᱟᱵᱚᱱ ᱯᱮ, ᱵᱷᱟᱜᱮ ᱵᱩᱡᱷᱟᱹᱜᱼᱟ᱾ ᱱᱤᱭᱟᱹ ᱦᱚᱸ ᱵᱟᱢ ᱨᱟᱲᱟ ᱫᱟᱲᱮᱭᱟᱜ ᱠᱟᱱᱟ᱾ ᱟᱫᱚ ᱵᱟᱭ ᱪᱟᱲᱟᱜ ᱠᱟᱱ ᱠᱷᱟᱱ ᱫᱚ᱾ ᱱᱚᱣᱟ ᱫᱚ ᱟᱢ ᱞᱟᱹᱜᱤᱫ, ᱱᱚᱣᱟ ᱢᱟᱹᱨᱤᱪ ᱯᱷᱚᱴᱠᱟ᱾ ᱤᱧ ᱫᱚ ᱵᱟᱹᱧ ᱰᱷᱟᱭᱟ, ᱵᱟᱲᱟᱭᱟᱢ ᱥᱮ ᱯᱷᱚᱴᱠᱟ ᱰᱷᱟᱭ ᱢᱟᱱᱮ ᱫᱚᱢᱮ ᱵᱚᱛᱚᱨ᱾ ᱫᱚᱢᱮ ᱵᱚᱛᱚᱨ? ᱪᱤᱠᱟᱹᱛᱮ ᱩᱱᱟᱹᱜ ᱵᱚᱛᱚᱨ ᱫᱚ? ᱟᱢ ᱥᱟᱵ ᱠᱟᱛᱮᱫ᱾ ᱞᱟᱛᱟᱨ ᱤᱪᱷᱟᱹᱨ ᱢᱟ᱾ ᱱᱚᱛᱮ ᱫᱚ ᱮᱥᱮ ᱵᱤ ᱴᱷᱤᱠ ᱵᱟᱝ ᱧᱮᱞᱚᱜᱼᱟ, ᱪᱤᱠᱟᱹᱛᱮ ᱱᱚᱣᱟ ᱞᱟᱭᱤᱴ ᱢᱮᱱᱟᱜᱼᱟ ᱥᱮ ᱱᱚᱰᱮ, ᱛᱚ ᱩᱱᱟᱹᱜ ᱠᱷᱟᱥ ᱵᱟᱝ ᱧᱮᱞᱚᱜᱼᱟ ᱦᱟᱸᱜ᱾ ᱢᱟ ᱢᱤᱫ ᱫᱷᱟᱣ ᱨᱮ, ᱦᱮᱸ? ᱢᱟ᱾ ᱟᱨ ᱦᱟᱹᱱᱤ ᱫᱟᱞᱟᱞᱟᱜ ᱠᱚ ᱢᱮᱥᱟᱭ ᱯᱮ᱾ ᱪᱷᱟᱰᱟᱣ ᱪᱟᱵᱟ ᱠᱟᱛᱮ ᱨᱮᱦᱚᱸ᱾ ᱪᱤᱞᱤ ᱭᱟ, ᱪᱤᱞᱤ ᱠᱷᱤᱞᱟᱲᱤ ᱢᱮᱱᱟᱢ ᱫᱚ? ᱪᱟᱵᱟᱭᱮᱱᱟ ᱥᱮ? ᱪᱟᱵᱟᱭᱮᱱᱟ ᱥᱮ ᱪᱮᱫ? ᱵᱚᱦᱩᱛ ᱡᱚᱞᱫᱤ᱾ ᱦᱮᱸ? ᱵᱟᱨᱭᱟ ᱜᱟᱱ ᱜᱮ ᱰᱷᱟᱞ ᱤᱫᱤᱭᱟ᱾ ᱵᱟᱭ ᱴᱤᱠᱟᱹ ᱞᱮᱱᱟ, ᱪᱟᱵᱟᱭᱮᱱᱟ᱾ ᱱᱤᱛᱚᱜ ᱠᱩᱞᱦᱤ ᱢᱩᱪᱟᱹᱫ ᱥᱮᱫ ᱞᱮ ᱦᱮᱡ ᱟᱠᱟᱱᱟ᱾ ᱪᱤᱠᱟᱹᱛᱮ ᱱᱚᱣᱟ ᱡᱟᱦᱟᱸ ᱥᱠᱟᱭ ᱞᱮᱱᱴᱟᱨᱱ ᱠᱚ ᱚᱞ ᱟᱠᱟᱫᱼᱟ, ᱞᱮᱠᱤᱱ ᱱᱚᱣᱟ ᱫᱚ ᱡᱩᱠᱤ ᱪᱮᱛᱟᱱ ᱨᱟᱠᱟᱵᱼᱟ, ᱛᱚ ᱢᱚᱱᱮ ᱠᱟᱜ ᱞᱮᱠᱤ ᱟᱹᱛᱩ ᱵᱷᱤᱛᱤᱨ ᱥᱮᱱ ᱨᱮᱫᱚ ᱵᱟᱝ, ᱪᱤᱠᱟᱹᱛᱮ ᱡᱟᱦᱟᱸᱭ ᱚᱲᱟᱜ ᱨᱮᱜᱮ ᱵᱟᱭ ᱪᱟᱱᱥ ᱞᱮ ᱧᱩᱨᱩᱜ ᱠᱷᱟᱱ ᱫᱚ, ᱣᱮᱥᱮ ᱵᱷᱤ ᱱᱚᱣᱟ ᱟᱹᱛᱩ ᱨᱮᱫᱚ ᱴᱟᱹᱞᱤ ᱚᱲᱟᱜ ᱠᱟᱱᱟ, ᱡᱚᱛᱚ ᱜᱮ ᱴᱟᱹᱞᱤ ᱚᱲᱟᱜ ᱠᱟᱱᱟ, ᱢᱤᱫᱴᱟᱝ ᱵᱩᱥᱩᱵ ᱚᱲᱟᱜ ᱫᱚ ᱵᱟᱹᱱᱩᱜ ᱟᱱᱟ᱾ ᱮᱱᱛᱮ ᱨᱮᱦᱚᱸ ᱢᱚᱱᱮ ᱠᱟᱜ ᱞᱮ ᱱᱟᱛᱮ ᱨᱮᱞᱮ ᱩᱲᱟᱹᱣᱟ᱾ ᱦᱟᱱᱟ ᱥᱮᱨᱢᱟ ᱦᱚᱸ ᱦᱟᱛᱟᱣ ᱞᱮᱱᱟ, ᱞᱮᱠᱤᱱ ᱦᱟᱱᱟ ᱥᱮᱨᱢᱟ ᱫᱚ ᱵᱟᱭ ᱨᱟᱠᱟᱵ ᱞᱮᱱ ᱛᱟᱹᱞᱤᱧᱟ᱾ ᱴᱷᱤᱠ ᱜᱮᱭᱟ, ᱱᱤᱭᱟᱹ ᱥᱮᱨᱢᱟ ᱧᱮᱞ ᱜᱮ᱾ ᱢᱟᱢᱟ, ᱚᱠᱚᱭᱟᱜ ᱤᱭᱟᱹ ᱛᱟᱱᱟ? ᱱᱚᱣᱟ ᱵᱟᱯᱮ ᱟᱲᱟᱜ ᱫᱟᱲᱮᱭᱟᱜᱼᱟ᱾ ᱦᱮᱸ, ᱫᱷᱚᱨᱟᱜ ᱠᱟᱱᱟ ᱥᱮ ᱵᱟᱝ ᱜᱮ? ᱵᱟᱹᱵᱩ᱾ ᱦᱮᱸ? ᱠᱮᱨᱟᱥᱤᱱ ᱵᱚᱱ ᱫᱩᱞᱟ ᱵᱟᱠᱷᱟᱱ ᱡᱟᱦᱟᱱ ᱜᱮ᱾ ᱵᱟᱭ ᱜᱟᱱᱚᱜ ᱜᱮᱭᱟ ᱵᱚᱞᱮ, ᱠᱮᱨᱟᱥᱤᱱ ᱠᱟᱛᱮ ᱱᱟᱦᱟᱜ᱾ ᱟᱢ ᱤᱫᱤ ᱢᱮ ᱛᱚᱵᱮ, ᱠᱮᱨᱟᱥᱤᱱ ᱞᱟᱜᱟᱣ ᱛᱮ ᱩᱰᱟᱹᱣ ᱜᱮᱞᱮ ᱢᱮᱱᱛᱮ᱾ ᱚᱱᱟ ᱯᱷᱮᱞᱤᱭᱳᱨ ᱮᱱᱟ ᱱᱚᱣᱟᱴᱟᱜ ᱦᱮᱸᱭᱟ᱾ ᱠᱟᱹᱡ ᱛᱟᱞᱟᱝ ᱜᱮ ᱪᱮᱛᱟᱱ ᱨᱟᱠᱟᱵ ᱞᱮᱱ ᱛᱟᱦᱮᱱᱟ, ᱤᱱᱟᱹ ᱯᱚᱨᱮ ᱫᱚ ᱟᱫᱚ ᱤᱭᱟᱹᱭᱮᱱᱟ᱾ ᱤᱧ ᱡᱩᱫᱤ ᱵᱟᱹᱧ ᱛᱟᱦᱮᱱᱟ ᱥᱚᱝᱥᱟᱨ᱾ ᱦᱳᱭ, ᱦᱳᱭ, ᱟᱹᱰᱤ ᱵᱷᱟᱜᱽᱜᱚᱢᱟᱱ ᱠᱩᱲᱤ ᱠᱟᱱ ᱫᱚᱢ ᱟᱢ ᱫᱚ᱾ ᱭᱟ᱾ ᱪᱮᱫ ᱠᱷᱮᱢᱮ ᱯᱟᱜᱞᱟ᱾ ᱮᱴᱟᱜ ᱦᱚᱲ ᱠᱚ ᱠᱚᱢᱮᱱᱴ, ᱟᱞᱮ ᱢᱟ ᱵᱚᱢ ᱞᱮ ᱪᱟᱯᱟᱫᱟ, ᱟᱢ ᱢᱟ ᱢᱟᱹᱨᱤᱪ ᱯᱷᱚᱴᱠᱟ᱾ ᱚᱱᱠᱟ ᱠᱮᱭᱟ ᱠᱚ ᱰᱷᱟᱭᱟ, ᱫᱮᱠᱷᱟ᱾ ᱞᱟᱹᱭ ᱛᱟᱞᱟᱝ ᱢᱮ᱾ ᱞᱮᱠᱤᱱ ᱠᱷᱟᱛᱨᱟᱢ ᱧᱮᱞᱚᱜ ᱠᱟᱱᱟ, ᱳᱭᱮᱥᱴ ᱤᱱᱰᱤᱡᱽ ᱞᱮᱠᱟᱱᱤᱡ ᱟᱢ ᱫᱚ᱾ ᱟᱨ ᱤᱱᱟᱹᱜ ᱜᱮ᱾ ᱱᱤᱭᱟᱹ ᱥᱮᱨᱢᱟ ᱨᱮᱭᱟᱜ ᱥᱚᱨᱦᱟᱭ ᱫᱚ ᱱᱤᱝᱠᱟᱹ ᱜᱮ, ᱜᱟᱯᱟ ᱠᱟᱱᱟ ᱥᱯᱮᱥᱟᱞ ᱢᱟᱦᱟ, ᱡᱚ ᱠᱤ ᱜᱟᱯᱟ ᱟᱞᱮ ᱞᱮ ᱯᱤᱴᱷᱟᱹᱭᱟ ᱦᱟᱸᱜ᱾ ᱡᱚᱛᱚ ᱦᱚᱲ ᱜᱮ ᱢᱮᱵᱤ ᱠᱚ ᱯᱤᱴᱷᱟᱹᱭᱮᱫᱟ, ᱡᱚᱛᱚ ᱦᱚᱲ ᱜᱮ ᱵᱷᱟᱹᱜᱤ ᱪᱮᱦᱨᱟ ᱯᱮ ᱥᱮᱞᱤᱵᱨᱮᱥᱚᱱ ᱮᱫ ᱜᱮᱭᱟ᱾ ᱟᱞᱮ ᱫᱚ ᱱᱤᱝᱠᱟᱹ ᱜᱮ, ᱱᱤᱭᱟᱹ ᱥᱮᱨᱢᱟ ᱫᱚ ᱡᱟᱹᱥᱛᱤ ᱫᱚ ᱵᱟᱝ ᱜᱮ, ᱱᱤᱝᱠᱟᱹ ᱜᱮ, ᱩᱱᱟᱹᱜ ᱨᱟᱹᱥᱠᱟᱹ ᱫᱚ ᱱᱤᱝᱠᱟᱹ ᱜᱮ ᱨᱟᱹᱥᱠᱟᱹ ᱦᱩᱭᱩᱜ ᱠᱟᱱᱟ᱾ ᱪᱮᱫ ᱯᱮ ᱪᱤᱠᱟᱹᱭᱟ ᱱᱮᱛᱟᱨ ᱫᱚ? ᱪᱮᱫ ᱯᱤᱴᱷᱟᱹ ᱵᱮᱱᱟᱣ ᱦᱩᱭᱩᱜᱼᱟ? ᱫᱮᱥᱤ ᱥᱤᱢ ᱢᱚᱱᱮ ᱠᱟᱜ ᱞᱮ ᱦᱟᱸᱜ᱾ ᱛᱮᱦᱮᱧ ᱨᱮᱜᱮ ᱞᱮ ᱜᱚᱡᱮᱭᱟ᱾ ᱯᱤᱴᱷᱟᱹ, ᱪᱤᱱᱤ ᱯᱤᱴᱷᱟᱹ᱾ ᱟᱞᱮ ᱫᱚ ᱵᱟᱲᱟᱭ ᱜᱮᱭᱟ ᱯᱮ, ᱟᱞᱮ ᱫᱚ ᱯᱟᱛᱲᱟ ᱯᱤᱴᱷᱟᱹ᱾ ᱪᱤᱱᱤ ᱯᱤᱴᱷᱟᱹ ᱫᱚ ᱟᱢ ᱟᱨᱦᱚᱸ ᱤᱭᱟᱹ ᱵᱟᱢ ᱵᱟᱛᱟᱣᱟ? ᱪᱷᱚᱨᱪᱷᱚᱨᱤ ᱵᱟᱢ ᱵᱟᱛᱟᱨᱟ? ᱱᱤᱛᱚᱜ ᱫᱚ᱾ ᱪᱮᱫᱟᱜ? ᱯᱷᱳᱴᱳ ᱥᱩᱴ ᱦᱩᱭ ᱠᱚᱜᱼᱟ ᱥᱮ ᱢᱤᱫᱴᱟᱝ ᱵᱟᱨᱭᱟ? ᱨᱟᱪᱟ ᱨᱮ᱾ ᱵᱟᱝ, ᱱᱚᱣᱟ ᱱᱟᱭᱴᱤ ᱛᱮᱥᱮ ᱯᱷᱳᱴᱳ ᱥᱩᱴ ᱟᱢ ᱵᱚᱠᱟ? ᱥᱟᱹᱲᱤ ᱪᱮᱦᱨᱟ ᱪᱮᱦᱨᱟ ᱠᱚ ᱵᱟᱸᱫᱮ ᱞᱟᱹᱜᱤᱫ ᱛᱮᱫᱚ᱾ ᱦᱟᱛᱟᱣ ᱠᱟᱹᱫᱟᱹᱧ ᱥᱟᱹᱲᱤ ᱫᱚ᱾ ᱛᱤᱱᱟᱹᱜ ᱭᱟ, ᱛᱮᱦᱮᱧ ᱜᱮ ᱵᱟᱨᱭᱟ ᱵᱞᱟᱣᱩᱡᱽ ᱤᱧ ᱦᱟᱛᱟᱣ ᱢᱮ, ᱛᱤᱱᱟᱹᱜ ᱟᱨᱚ ᱪᱮᱫ ᱥᱟᱹᱲᱤ ᱯᱟᱹᱲᱤᱧ ᱦᱟᱛᱟᱣ ᱟᱢᱟ? ᱥᱟᱹᱲᱤ᱾ ᱢᱮᱱᱟᱜ ᱜᱮᱛᱤᱧᱟ, ᱢᱮᱱᱟᱜ ᱜᱮᱛᱤᱧᱟ᱾ ᱛᱚ ᱥᱟᱹᱲᱤ ᱜᱮ ᱵᱟᱢ ᱢᱟᱱᱮ, ᱪᱮᱫ ᱥᱟᱹᱲᱤᱧ ᱦᱟᱛᱟᱣ ᱟᱢᱟ? ᱱᱟᱣᱟᱱᱟᱜ᱾